ᱛᱮᱦᱮᱧ ᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱡᱟᱦᱟᱸ ᱯᱚᱱᱚᱛ ᱢᱤᱫᱩᱱ, ᱱᱤᱭᱟᱹ ᱵᱟᱨ ᱱᱚᱣᱟ ᱦᱩᱜᱽᱞᱤ ᱡᱮᱞᱟ ᱨᱮᱭᱟᱜ ᱯᱟᱺᱰᱩᱣᱟᱹ ᱵᱞᱚᱠ ᱨᱮᱭᱟᱜ ᱡᱟᱦᱟᱸ ᱪᱷᱟᱹᱛᱱᱤ ᱱᱚᱣᱟ ᱦᱟᱭ ᱥᱠᱩᱞ ᱨᱮ ᱦᱩᱭᱩᱜ ᱠᱟᱱᱟ, ᱱᱚᱣᱟ ᱯᱚᱱᱚᱛ ᱢᱤᱫᱩᱱ ᱵᱟᱠᱷᱨᱟ ᱛᱮᱜᱮ ᱱᱚᱰᱮ ᱫᱚ ᱥᱮᱴᱮᱨ ᱦᱩᱭ ᱟᱠᱟᱱᱟ᱾ ᱟᱢ ᱫᱚ ᱚᱠᱟ ᱠᱷᱚᱱ ᱥᱮᱴᱮᱨ ᱠᱟᱱ ᱛᱟᱵᱚᱱᱟ? ᱤᱧ ᱫᱚ ᱡᱟᱱᱟᱢ ᱫᱤᱥᱚᱢ ᱫᱚ ᱦᱩᱭᱩᱜ ᱠᱟᱱᱟ ᱩᱛᱛᱚᱨ ᱫᱤᱱᱟᱡᱽᱯᱩᱨ, ᱡᱟᱦᱟᱸ ᱫᱚ ᱨᱟᱭᱜᱚᱸᱡᱽ ᱥᱮ ᱦᱮᱢᱛᱟᱵᱟᱫᱽ ᱯᱮ ᱟᱸᱡᱚᱢ ᱠᱟᱜ ᱠᱷᱟᱡ, ᱚᱸᱰᱮ ᱠᱷᱚᱡ ᱞᱮ ᱥᱮᱴᱮᱨ ᱟᱠᱟᱱᱟ᱾ ᱟᱪᱪᱷᱟ, ᱢᱤᱫᱩᱱ ᱤᱫᱤ ᱠᱟᱛᱮ ᱢᱤᱫ ᱵᱟᱨ ᱠᱟᱛᱷᱟ ᱛᱚ ᱟᱢ ᱫᱚ ᱥᱳᱥᱟᱞ ᱢᱤᱰᱤᱭᱟ ᱨᱮ ᱧᱮᱞ ᱠᱟᱜ ᱢᱮ, ᱥᱟᱨᱟ ᱠᱷᱚᱱ ᱜᱮ ᱮᱠᱴᱤᱵᱷ ᱠᱟᱱᱟ, ᱡᱟᱹᱛᱤ ᱥᱮ ᱥᱟᱶᱛᱟ ᱚᱠᱟ ᱞᱮᱠᱟ ᱪᱚ ᱠᱟᱹᱢᱤ ᱠᱟᱱᱟ ᱥᱮ ᱫᱚᱦᱚᱭᱮᱫ ᱵᱚᱱᱟ ᱠᱚ ᱥᱮ ᱠᱷᱚᱛᱤᱭᱮᱫ ᱛᱟᱵᱚᱱᱟ ᱠᱚ, ᱚᱱᱟ ᱤᱫᱤ ᱠᱟᱛᱮ ᱯᱨᱚᱛᱤᱴᱟ ᱢᱩᱦᱩᱨᱛᱮ ᱟᱢ ᱨᱚᱲ ᱜᱮᱭᱟᱢ᱾ ᱡᱮ ᱱᱚᱝᱠᱟᱱᱟᱜ ᱢᱤᱫᱩᱱ ᱛᱟᱞᱟᱛᱮ ᱪᱮᱫ ᱥᱚᱢᱟᱡᱽ ᱞᱟᱹᱜᱤᱫ ᱵᱟᱨᱛᱟᱢ ᱮᱢᱮᱫ ᱛᱟᱵᱚᱱᱟ ᱠᱷᱟᱡ? ᱯᱨᱚᱛᱷᱚᱢ ᱫᱚᱧ ᱢᱮᱱᱟ, ᱟᱵᱚ ᱥᱟᱱᱛᱟᱲ ᱫᱚ ᱫᱤᱠᱩ ᱞᱮᱠᱟ ᱵᱚᱱ ᱢᱮᱱᱟ, ᱚᱠᱟᱴᱟᱜ ᱵᱚᱱ ᱠᱟᱹᱢᱤᱭᱟ ᱚᱱᱟ ᱵᱚᱱ ᱩᱫᱩᱜ ᱦᱚᱪᱚᱭᱟ᱾ ᱪᱮᱫᱟᱜ ᱥᱮ ᱚᱱᱟ ᱪᱮᱫ ᱞᱮᱠᱟᱛᱮ ᱠᱟᱹᱢᱤᱜ ᱠᱟᱱᱟ, ᱚᱱᱟ ᱠᱟᱹᱢᱤ ᱚᱠᱛᱚ ᱨᱮ ᱪᱮᱫ ᱠᱚ ᱮᱴᱠᱮᱴᱚᱬᱮ ᱦᱩᱭᱩᱜ ᱠᱟᱱᱟ, ᱟᱨ ᱚᱱᱟ ᱠᱟᱹᱢᱤ ᱛᱤᱱᱟᱹᱜ ᱫᱤᱱ ᱨᱮ ᱥᱚᱢᱟᱫᱷᱟᱱᱚᱜ ᱠᱟᱱᱟ, ᱚᱱᱟ ᱛᱮᱜᱮᱧ ᱡᱟᱦᱟᱸ ᱡᱟᱦᱟᱱᱟᱜ ᱜᱤᱧ ᱠᱟᱹᱢᱤ, ᱚᱱᱟ ᱫᱚ ᱟᱯᱮ ᱛᱟᱞᱟᱨᱤᱧ ᱩᱫᱩᱜᱟ᱾ ᱟᱨ ᱱᱚᱣᱟ ᱢᱟᱫᱽᱫᱷᱚᱢ ᱛᱮᱦᱚᱸ ᱟᱭᱢᱟ ᱠᱤᱪᱷᱩ ᱵᱩᱡᱷᱟᱹᱜ ᱨᱮᱭᱟᱜ, ᱢᱤᱫᱴᱮᱡ ᱠᱟᱹᱢᱤ ᱥᱩᱫᱷᱩ ᱮᱦᱚᱵ ᱫᱚ ᱵᱟᱝ ᱠᱟᱱᱟ, ᱚᱱᱟ ᱨᱮᱭᱟᱜ ᱢᱩᱪᱟᱹᱫ ᱛᱤᱱ ᱨᱮᱢ ᱟᱹᱜᱩᱭᱮᱫᱟ᱾ ᱛᱚ ᱤᱧ ᱛᱮᱦᱮᱧ ᱡᱟᱦᱟᱸ ᱱᱚᱰᱮ ᱵᱚᱱ ᱡᱟᱣᱨᱟ ᱟᱠᱟᱱ ᱡᱟᱦᱟᱸ ᱯᱚᱱᱚᱛ ᱢᱤᱫᱩᱱ ᱨᱮ, ᱱᱚᱰᱮ ᱦᱟᱸᱜ ᱡᱚᱛᱚ ᱠᱷᱚᱡ ᱢᱟᱨᱟᱝ ᱠᱟᱛᱷᱟ ᱛᱮᱦᱮᱧ ᱡᱟᱦᱟᱸ ᱢᱟᱨᱛᱮ ᱢᱤᱫᱩᱱ ᱠᱟᱱᱟ, ᱱᱚᱰᱮ ᱡᱮ ᱢᱟᱨᱟᱝ ᱢᱟᱨᱟᱝ ᱜᱚᱢᱠᱮ ᱡᱟᱦᱟᱸᱭ ᱵᱚᱱ ᱧᱟᱢ ᱟᱠᱟᱫ ᱠᱚ, ᱵᱤᱥᱮᱥ ᱠᱟᱛᱮ ᱱᱚᱰᱮ ᱟᱵᱚ ᱱᱚᱛᱮ ᱞᱮᱸᱜᱟᱲ ᱨᱮ ᱡᱟᱦᱟᱸᱭ ᱢᱮᱱᱟᱭ ᱯᱨᱚᱯᱷᱮᱥᱚᱨ ᱥᱚᱥᱤᱠᱟᱱᱛᱚ ᱢᱩᱨᱢᱩ, ᱱᱚᱝᱠᱟ ᱜᱮ ᱢᱟᱨᱟᱝ ᱢᱟᱨᱟᱝ ᱜᱚᱢᱠᱮ ᱦᱚᱭᱛᱳ ᱵᱮᱠᱛᱤᱜᱚᱛᱚ ᱵᱷᱟᱵᱮ ᱱᱩᱠᱩ ᱫᱚ ᱥᱩᱨ ᱨᱮ ᱵᱟᱵᱚᱱ ᱧᱟᱢ ᱠᱚᱣᱟ, ᱥᱮ ᱟᱵᱚ ᱱᱚᱣᱟ ᱞᱟᱦᱟ ᱨᱮ ᱛᱟᱦᱮᱸ ᱠᱟᱱᱟ ᱟᱢᱯᱟ ᱠᱩᱢᱟᱨ ᱜᱚᱢᱠᱮ, ᱯᱨᱚᱛᱮᱠᱴᱤ ᱴᱚᱯᱤᱠ ᱟᱱᱤᱡ ᱜᱮ ᱟᱵᱚ ᱵᱚᱱ ᱧᱮᱞ ᱟᱠᱟᱫ ᱡᱟᱦᱟᱸᱭ ᱫᱤᱠᱩ ᱠᱚ ᱢᱟᱨᱟᱝ ᱢᱟᱨᱟᱝ ᱠᱚ ᱥᱮᱢᱤᱱᱟᱨᱟ, ᱡᱟᱦᱟᱸ ᱫᱚ 1000 ᱴᱟᱠᱟ ᱮᱱᱴᱨᱤ ᱯᱷᱤ, 2000 ᱴᱟᱠᱟ ᱮᱱᱴᱨᱤ ᱯᱷᱤ ᱛᱟᱦᱮᱱᱟ, ᱦᱟᱡᱟᱨ ᱦᱟᱡᱟᱨ ᱦᱚᱲ ᱠᱚ ᱡᱟᱣᱨᱟ, ᱛᱟᱦᱚᱸ ᱡᱟᱭᱜᱟ ᱵᱟᱝ ᱧᱟᱢᱚᱜᱼᱟ᱾ ᱛᱮᱦᱮᱧ ᱡᱮ ᱦᱚᱸᱜᱼᱚᱭ ᱟᱵᱚ ᱚᱱᱮ ᱠᱚ ᱢᱮᱱᱟ ᱯᱷᱨᱤ ᱛᱮ ᱡᱚᱛ ᱥᱟᱢᱟᱱᱱᱚ ᱰᱮᱞᱤᱜᱮᱴ ᱠᱟᱛᱮᱫ ᱩᱱᱟᱹᱜ ᱢᱟᱹᱱ ᱟᱱᱟᱜ ᱠᱟᱛᱷᱟ ᱵᱚᱱ ᱟᱸᱡᱚᱢ ᱮᱫᱟ, ᱱᱚᱣᱟ ᱠᱟᱛᱷᱟ ᱪᱮᱫ ᱠᱟᱛᱮᱫ ᱛᱚ ᱤᱧ ᱢᱟ ᱛᱮᱦᱮᱧ ᱢᱟ ᱦᱟᱦᱟᱲᱟ ᱜᱤᱧ ᱟᱹᱭᱠᱟᱹᱣ ᱠᱮᱫᱟ᱾ ᱤᱧ ᱫᱚ ᱟᱨᱦᱚᱸ ᱟᱹᱰᱤ ᱜᱟᱱ ᱪᱮᱫ ᱨᱮᱭᱟᱜ ᱤᱪᱪᱷᱟᱹ ᱢᱮᱱᱟᱜ ᱛᱤᱧᱟᱹ᱾ ᱱᱩᱠᱩ ᱠᱚ ᱜᱚᱢᱠᱮ ᱡᱟ ᱡᱟ ᱠᱟᱛᱷᱟ ᱠᱚ ᱨᱚᱲ ᱠᱮᱫᱟ, ᱤᱧ ᱟᱥᱚᱜ ᱠᱟᱱᱟ ᱦᱟᱯᱮᱱ ᱫᱤᱱ ᱨᱮ ᱡᱟᱛᱮ ᱤᱧ ᱟᱞᱮ ᱥᱮᱫ, ᱟᱞᱮ ᱩᱛᱛᱚᱨ ᱵᱚᱝᱜᱚ ᱨᱮᱦᱚᱸᱧ ᱤᱫᱤ ᱫᱟᱲᱮᱭᱟᱠᱚ, ᱱᱚᱣᱟ ᱠᱚ ᱡᱤᱱᱤᱥᱤᱧ ᱪᱮᱫ ᱫᱟᱲᱮᱭᱟᱜ ᱡᱟᱛᱮ᱾ ᱛᱮᱦᱮᱧ ᱥᱳᱥᱟᱞ ᱢᱤᱰᱤᱭᱟ ᱢᱤᱫᱴᱮᱱ ᱡᱤᱱᱤᱥ ᱫᱤᱥᱟᱹᱜ ᱠᱟᱱᱟ ᱡᱮ ᱛᱮᱦᱮᱧᱟᱜ ᱢᱤᱫᱩᱱ ᱤᱫᱤ ᱠᱟᱛᱮ ᱵᱟᱝ ᱴᱷᱤᱠ ᱥᱮ ᱵᱮᱵᱟᱹᱲᱤᱡ ᱨᱚᱲ ᱞᱮᱠᱟ ᱠᱚ ᱨᱚᱲ ᱯᱟᱨᱚᱢ ᱫᱟ᱾ ᱫᱮ ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ? ᱛᱚ ᱯᱨᱚᱛᱷᱚᱢᱚᱛᱚᱧ ᱢᱮᱱᱟ, ᱢᱤᱫᱴᱮᱡ ᱢᱚᱡᱽ ᱠᱟᱹᱢᱤ ᱨᱮ ᱵᱟᱝᱞᱟ ᱛᱮᱦᱚᱸ ᱢᱤᱫᱴᱮᱡ ᱠᱟᱛᱷᱟ ᱜᱮ ᱢᱮᱱᱟᱜᱼᱟ, "আপনি ভালো কাজ করুন, আপনার শত্রু এমনিতেই বেড়ে যাবে, আপনাকে খারাপ কাজ করতে হবে না।" ᱛᱚ ᱛᱮᱦᱮᱧ ᱠᱤᱪᱷᱩ ᱠᱤᱪᱷᱩ ᱟᱵᱚᱨᱮᱱ ᱦᱚᱲ ᱜᱤᱧ ᱧᱮᱞ ᱠᱚᱣᱟ ᱵᱮᱠᱛᱤᱜᱚᱛᱚ ᱥᱟᱨᱛᱷᱚ ᱪᱚᱨᱤᱛᱟᱨᱛᱷᱚᱭ ᱞᱟᱹᱜᱤᱫ, ᱢᱟᱱᱮ ᱟᱹᱰᱤ ᱵᱮᱵᱟᱹᱲᱤᱡ ᱠᱚ ᱨᱚᱲ ᱮᱫᱟ ᱥᱮᱠᱚ ᱠᱟᱹᱢᱤᱭᱮᱫᱟ᱾ ᱛᱚ ᱤᱧ ᱫᱚᱧ ᱢᱮᱱᱟ, ᱢᱤᱫᱴᱮᱡ ᱠᱟᱛᱷᱟ ᱠᱚ ᱢᱮᱱ ᱞᱮᱠᱟ, ᱢᱟᱨᱟᱝ ᱢᱟᱨᱟᱝ ᱫᱷᱚᱨᱢᱚ ᱜᱩᱨᱩ ᱠᱚ ᱢᱮᱱ ᱠᱟᱫᱟ ᱡᱮ ᱪᱟᱸᱫᱚ ᱵᱚᱸᱜᱟ, ᱥᱤᱧ ᱵᱚᱸᱜᱟ ᱴᱷᱮᱱ ᱠᱷᱚᱡᱟ, ᱩᱱᱠᱩ ᱫᱚ ᱤᱠᱟᱹ ᱠᱟᱠᱚ ᱢᱮ, ᱢᱤᱫ ᱫᱤᱱ ᱦᱤᱞᱳᱜ ᱛᱤᱥ ᱦᱤᱞᱳᱜ ᱱᱚᱣᱟ ᱫᱷᱟᱹᱨᱛᱤ ᱫᱷᱩᱲᱤ ᱠᱚ ᱵᱚᱸᱜᱟ ᱤᱫᱤ, ᱢᱟᱱᱮ ᱵᱟᱹᱜᱤ ᱚᱠᱛᱚ ᱨᱮ ᱡᱮᱱᱚ, ᱢᱩᱪᱟᱹᱫ ᱚᱠᱛᱚ ᱨᱮᱦᱚᱸ ᱡᱮᱱᱚ ᱩᱱᱠᱩ ᱠᱚ ᱵᱩᱡᱷᱟᱹᱣ, ᱡᱟᱦᱟᱸ ᱨᱮ ᱪᱮᱠᱟ ᱠᱮᱫᱟ, ᱱᱚᱣᱟ ᱫᱚ ᱟᱞᱮᱭᱟᱜ ᱥᱚᱢᱟᱡᱽ ᱵᱟᱹᱲᱤᱡ ᱮᱱᱟ, ᱟᱞᱮᱭᱟᱜ ᱯᱚᱨᱤᱵᱟᱨ ᱵᱟᱹᱲᱤᱡ ᱮᱱᱟ, ᱤᱧ ᱵᱟᱹᱲᱤᱡ ᱮᱱᱟ᱾ ᱛᱚ ᱩᱱᱠᱩ ᱪᱮᱛᱟᱱ ᱨᱮ ᱨᱟᱸᱜᱟᱣ ᱫᱚ ᱵᱟᱹᱱᱩᱜᱼᱟ, ᱩᱱᱠᱩ ᱪᱮᱛᱟᱱ ᱨᱮᱫᱚ ᱢᱟᱭᱟ ᱢᱮᱱᱟᱜᱼᱟ᱾ ᱟᱪᱪᱷᱟ, ᱟᱨ ᱩᱯᱨᱩᱢ ᱢᱮᱱ ᱛᱟᱢ ᱠᱟᱹᱴᱤᱡ? ᱤᱧ ᱫᱚ ᱵᱟᱯᱤ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱡᱚᱜᱚ ᱯᱟᱨᱜᱟᱱᱟ᱾ ᱥᱟᱱᱟᱢ ᱠᱚ ᱡᱚᱦᱟᱨ᱾ ᱛᱮᱦᱮᱧ ᱱᱚᱣᱟ ᱡᱟᱦᱟᱸ ᱦᱩᱜᱽᱞᱤ ᱨᱮᱭᱟᱜ ᱪᱷᱟᱛᱱᱤ ᱦᱟᱛᱱᱤ ᱦᱟᱭ ᱥᱠᱩᱞ ᱨᱮ ᱡᱟᱦᱟᱸ ᱢᱤᱫᱩᱱ ᱦᱩᱭᱩᱜ ᱠᱟᱱᱟ, ᱟᱹᱰᱤ ᱱᱟᱯᱟᱭ ᱜᱮ᱾ ᱱᱚᱜᱼᱚᱭ ᱛᱟᱭᱚᱢ ᱥᱮᱫ ᱵᱚᱱ ᱧᱮᱞᱮᱫ ᱠᱚᱣᱟ, ᱟᱹᱰᱤ ᱥᱟᱸᱜᱮ ᱦᱚᱲ ᱠᱚ ᱡᱟᱨᱣᱟ ᱟᱠᱟᱱᱟ᱾ ᱟᱨ ᱱᱚᱰᱮ ᱤᱧᱟᱹᱜ ᱡᱟᱦᱟᱸ ᱥᱟᱛᱟᱢ ᱛᱟᱦᱮᱸ ᱠᱟᱱᱟ, ᱤᱧ ᱫᱚ ᱟᱵᱚᱣᱟᱜ ᱢᱟᱹᱡᱷᱤ ᱟᱹᱨᱤ ᱥᱟᱶᱛᱮ ᱯᱚᱧᱪᱟᱭᱮᱛ ᱨᱟᱡᱽ ᱜᱚᱵᱷᱚᱨᱱᱮᱱᱥ, ᱚᱱᱟᱨᱮ ᱟᱵᱚ ᱭᱩᱛᱷ ᱠᱚ, ᱛᱤᱨᱞᱟᱹ ᱠᱚᱣᱟᱜ ᱪᱮᱫ ᱨᱳᱞ ᱦᱩᱭᱩᱜ ᱫᱚᱨᱠᱟᱨ ᱠᱟᱱᱟ, ᱱᱚᱣᱟ ᱤᱫᱤ ᱠᱟᱛᱮ ᱤᱧ ᱫᱚ ᱵᱟᱨ ᱠᱟᱛᱷᱟᱧ ᱨᱚᱲ ᱟᱠᱟᱫᱼᱟ᱾ ᱟᱪᱪᱷᱟ᱾ ᱟᱨᱦᱚᱸ ᱢᱟᱱᱮ ᱚᱠᱟ ᱞᱮᱠᱟ ᱥᱮ ᱥᱚᱢᱟᱡᱽ ᱞᱟᱹᱜᱤᱫ ᱵᱟᱨᱛᱟ ᱪᱮᱫ ᱢᱮᱢᱮᱱ ᱛᱟᱵᱚᱱᱟ ᱥᱟᱶᱛᱟ ᱛᱮᱦᱮᱧᱟᱜ ᱯᱚᱱᱚᱛ ᱢᱤᱫᱩᱱ ᱨᱮ? ᱤᱧ ᱫᱚ ᱱᱤᱭᱟᱹ ᱜᱮ ᱢᱮᱱ ᱥᱟᱱᱟᱧᱟ ᱡᱮ ᱟᱵᱚ ᱫᱚ ᱰᱮᱢᱳᱠᱨᱮᱴᱤᱠ ᱫᱤᱥᱚᱢ ᱨᱮ ᱢᱮᱱᱟᱜ ᱵᱚᱱᱟ, ᱜᱚᱱᱚᱛᱟᱱᱛᱨᱤᱠ ᱫᱤᱥᱚᱢ, ᱡᱟᱦᱟᱸ ᱫᱚ ᱯᱨᱚᱛᱤᱴᱤ ᱡᱤᱱᱤᱥ ᱜᱮ ᱯᱟᱨᱴᱤᱥᱤᱯᱮᱴᱟᱨᱤ ᱵᱷᱟᱵᱽᱛᱮ ᱠᱚᱨᱟᱜᱼᱟ, ᱡᱟᱦᱟᱸ ᱫᱚ ᱡᱚᱛᱚ ᱦᱚᱲ ᱜᱮ ᱟᱵᱚᱣᱟᱜ ᱡᱟᱦᱟᱸ ᱢᱟᱹᱡᱷᱤ ᱟᱹᱨᱤ ᱡᱟᱦᱟᱸ ᱞᱮᱠᱟ ᱟᱹᱛᱩ ᱨᱮᱱᱟᱜ ᱟᱠᱷᱲᱟ ᱨᱮ ᱡᱚᱛᱚ ᱦᱚᱲᱛᱮ ᱜᱟᱞᱢᱟᱨᱟᱣ ᱠᱟᱛᱮ ᱵᱚ ᱜᱚᱴᱟᱭᱟ, ᱚᱱᱠᱟᱜᱮ ᱵᱷᱟᱨᱚᱛ ᱫᱤᱥᱚᱢ ᱨᱮᱱᱟᱜ ᱡᱟᱦᱟᱸ ᱛᱤᱱᱟᱹᱜ ᱟᱹᱨᱤ ᱢᱮᱱᱟᱜᱼᱟ, ᱚᱱᱟ ᱦᱚᱸ ᱚᱱᱠᱟᱜᱮ ᱵᱮᱱᱟᱜᱼᱟ᱾ ᱡᱚᱛᱚ ᱦᱚᱲᱟᱜ ᱜᱟᱞᱢᱟᱨᱟᱣ ᱠᱟᱛᱮ, ᱦᱚᱭᱛᱳ ᱚᱠᱟ ᱫᱚ ᱰᱟᱭᱨᱮᱠᱴ, ᱚᱠᱟ ᱨᱮᱫᱚ ᱛᱷᱨᱩ ᱯᱟᱵᱽᱞᱤᱠ ᱨᱤᱯᱨᱮᱡᱮᱱᱴᱮᱴᱤᱵᱷ᱾ ᱛᱟᱦᱚᱞᱮ ᱚᱱᱟ ᱠᱚᱨᱮ ᱟᱵᱚ ᱚᱠᱟ ᱞᱮᱠᱟᱛᱮ ᱟᱹᱭᱫᱟᱹᱨ ᱦᱟᱛᱟᱣ ᱞᱟᱹᱜᱤᱫ ᱪᱮᱫ ᱠᱚ ᱪᱮᱠᱟ ᱞᱟᱹᱠᱛᱤ ᱠᱟᱱᱟ, ᱱᱚᱣᱟ ᱠᱚ ᱠᱤᱱᱛᱩ ᱟᱵᱚ ᱵᱟᱲᱟᱭ ᱫᱚᱨᱠᱟᱨᱚᱜᱼᱟ᱾ ᱟᱨ ᱱᱚᱣᱟ ᱠᱚ ᱜᱟᱞᱢᱟᱨᱟᱣ ᱠᱟᱛᱮ ᱡᱟᱛᱮ ᱦᱤᱡᱩᱜ ᱠᱟᱱ ᱫᱤᱱ ᱨᱮ ᱟᱵᱚᱣᱟᱜ ᱥᱟᱶᱛᱟ ᱞᱟᱦᱟᱜ ᱢᱟ᱾ ᱱᱚᱰᱮ ᱠᱟᱛᱮ ᱪᱮᱫ ᱞᱮᱠᱟ ᱨᱟᱹᱥᱠᱟᱹᱢ ᱵᱩᱡᱷᱟᱹᱣ ᱠᱮᱫᱟ ᱱᱮᱣᱛᱟ ᱯᱮᱲᱟ ᱦᱮᱡ ᱠᱟᱛᱮ? ᱟᱹᱰᱤ ᱜᱮ ᱨᱟᱹᱥᱠᱟᱹᱧ ᱵᱩᱡᱷᱟᱹᱣ ᱠᱮᱫᱼᱟ, ᱠᱟᱨᱚᱱ ᱱᱚᱣᱟ ᱮᱞᱟᱠᱟ ᱨᱮᱫᱚ ᱱᱚᱝᱠᱟ ᱤᱧ ᱦᱚᱸ ᱵᱟᱹᱧ ᱦᱮᱡ ᱟᱠᱟᱱᱟ ᱞᱟᱦᱟ ᱫᱚ᱾ ᱮᱢᱱᱤ ᱛᱮᱦᱚᱸ ᱪᱟᱹᱠᱨᱤ ᱥᱩᱛᱨᱮ ᱨᱮ ᱯᱚᱥᱪᱤᱢ ᱢᱮᱫᱽᱱᱤᱯᱩᱨ, ᱛᱟᱦᱚᱞᱮ ᱱᱚᱣᱟ ᱮᱞᱟᱠᱟ ᱫᱚ ᱢᱤᱫ ᱵᱟᱨ ᱫᱷᱟᱣ ᱜᱮ ᱦᱮᱡ ᱦᱩᱭ ᱟᱠᱟᱱᱟ ᱦᱟᱱᱟ ᱱᱚᱣᱟ ᱠᱟᱹᱢᱤ ᱛᱮ᱾ ᱢᱮᱱᱠᱷᱟᱱ ᱱᱚᱜᱼᱚᱭ ᱡᱮ ᱢᱤᱫᱩᱱ ᱵᱟᱦᱟᱱᱟ ᱛᱮ ᱱᱚᱣᱟ ᱮᱞᱟᱠᱟ ᱨᱮᱱ ᱟᱹᱰᱤ ᱦᱚᱲ ᱥᱟᱞᱟᱜ ᱡᱮ ᱧᱮᱯᱮᱞ ᱜᱟᱱᱚᱜ ᱠᱟᱱᱟ, ᱱᱚᱣᱟ ᱜᱮ ᱤᱧᱟᱹᱜ ᱡᱚᱛᱚ ᱠᱷᱚᱱ ᱢᱟᱨᱟᱝ ᱨᱟᱹᱥᱠᱟᱹ ᱫᱚ᱾ ᱡᱮ ᱛᱮᱦᱮᱧ ᱫᱚ ᱤᱧ ᱨᱚᱲ ᱨᱮᱦᱚᱸ ᱚᱱᱟᱜᱤᱧ ᱢᱮᱱ ᱠᱮᱫ, ᱛᱮᱦᱮᱧ ᱫᱚ ᱤᱛᱟᱹᱧ ᱮᱨ ᱠᱮᱜᱼᱟ᱾ ᱡᱩᱫᱤ ᱱᱚᱣᱟ ᱡᱟᱦᱟᱸᱭ ᱠᱚ ᱠᱩᱥᱤᱭᱟᱜᱼᱟ ᱯᱮ ᱥᱮ ᱱᱚᱣᱟ ᱨᱮ ᱠᱟᱹᱢᱤ ᱥᱟᱱᱟ ᱯᱮᱭᱟ, ᱦᱤᱡᱩᱜ ᱠᱟᱱ ᱫᱤᱱ ᱨᱮ ᱱᱚᱣᱟ ᱨᱮᱯᱮ ᱡᱳᱜᱟᱡᱳᱜᱟ ᱟᱨ ᱵᱚ ᱠᱟᱹᱢᱤᱭᱟ᱾ ᱟᱪᱪᱷᱟ, ᱩᱯᱨᱩᱢ ᱫᱚ ᱪᱮᱫ ᱞᱮᱠᱟ ᱞᱟᱹᱭ ᱛᱟᱢᱟ? ᱤᱧ ᱫᱚ ᱱᱟᱦᱟᱜ ᱟᱢᱯᱟ ᱠᱩᱢᱟᱨ ᱦᱮᱢᱵᱨᱚᱢ, ᱚᱱᱠᱟ ᱫᱚ ᱠᱟᱫᱢᱟᱜᱚᱨᱚᱢ ᱢᱟᱹᱡᱷᱤ ᱵᱟᱵᱟ ᱦᱚᱯᱚᱱ᱾ ᱟᱨ ᱱᱤᱛᱚᱜ ᱫᱚ ᱪᱟᱹᱠᱨᱤ ᱞᱮᱠᱟᱛᱮ ᱢᱤᱱᱟᱹᱧᱟ Assistant Professor, Department of Santali, Government General Degree College, Salboni, Paschim Medinipur. ᱟᱪᱪᱷᱟ, ᱟᱹᱰᱤ ᱟᱹᱰᱤ ᱥᱟᱨᱦᱟᱣ, ᱡᱚᱦᱟᱨ᱾